ᱯᱟᱹᱣᱨᱟᱹ ᱧᱩ ᱛᱮ ᱜᱚᱡ ᱮᱱᱟ ᱥᱭᱟᱢ ᱵᱤᱱᱫᱷᱟᱱᱤ᱾ ᱛᱚ ᱱᱚᱣᱟ ᱛᱷᱟᱢᱵᱽᱱᱮᱞ ᱨᱮ ᱧᱮᱞ ᱠᱟᱛᱮ ᱯᱟᱞᱮ ᱟᱹᱰᱤᱜᱟᱱ ᱦᱚᱲ ᱨᱟᱹᱜᱤ ᱯᱮ ᱵᱩᱡᱷᱟᱹᱣᱮᱫᱼᱟ, ᱟᱨ ᱟᱹᱰᱤᱜᱟᱱ ᱦᱚᱲ ᱯᱮ ᱦᱟᱦᱟᱲᱟᱜ ᱠᱟᱱᱟ, ᱟᱨ ᱟᱹᱰᱤᱜᱟᱱ ᱦᱚᱲ ᱱᱚᱣᱟ ᱯᱮ ᱢᱮᱱᱮᱫ ᱛᱟᱵᱚᱱᱟ ᱢᱚᱱᱮ ᱢᱚᱱᱮ ᱨᱮ ᱡᱮ ᱱᱩᱭ ᱫᱚ ᱱᱚᱣᱟ ᱫᱚ ᱞᱟᱸᱫᱟ ᱛᱮᱱᱟᱜ ᱜᱮ ᱵᱩᱡᱷᱟᱹᱣ ᱠᱮᱜᱼᱟ, ᱢᱟᱡᱟᱠ ᱜᱮ ᱵᱩᱡᱷᱟᱹᱣ ᱠᱮᱜᱼᱟ ᱡᱮ ᱱᱚᱝᱠᱟᱱᱟᱜ ᱵᱷᱤᱰᱤᱭᱳᱭ ᱵᱮᱱᱟᱣ ᱮᱫᱟ ᱥᱮ ᱱᱚᱝᱠᱟ ᱛᱷᱟᱢᱵᱽᱱᱮᱞ ᱨᱮ ᱫᱚᱦᱚᱭᱮᱫᱼᱟ᱾ ᱢᱮᱱᱠᱷᱟᱱ ᱵᱚᱭᱦᱟ ᱠᱚ, ᱡᱮ ᱥᱟᱹᱨᱤᱜᱮ ᱥᱭᱟᱢ ᱵᱤᱱᱫᱷᱟᱱᱤ ᱫᱚ ᱡᱮ ᱯᱟᱹᱣᱨᱟᱹ ᱧᱩ ᱛᱮ ᱜᱚᱡ ᱮᱱᱟ ᱥᱮ ᱪᱤᱠᱟᱹᱛᱮ ᱜᱚᱡ ᱮᱱᱟ, ᱪᱮᱫ ᱚᱡᱮ ᱛᱟᱦᱮᱸ ᱠᱟᱱᱟ? ᱛᱚᱵᱮ ᱱᱚᱣᱟ ᱵᱟᱰᱟᱭ ᱞᱟᱹᱜᱤᱫ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ᱾ ᱛᱚᱵᱮ ᱫᱮᱞᱟ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱛᱚᱵᱮ ᱵᱚᱭᱦᱟ ᱠᱚ, ᱢᱤᱫᱴᱮᱱ ᱤᱧ ᱵᱷᱤᱰᱤᱭᱳ ᱧᱮᱞ ᱠᱮᱫ ᱛᱟᱵᱚᱱᱟ, ᱡᱟᱦᱟᱸ ᱫᱚ ᱦᱟᱸᱜ ᱪᱮᱱᱮᱞ ᱨᱮᱱᱟᱜ ᱧᱩᱛᱩᱢ ᱫᱚ ᱦᱟᱸᱜ ᱵᱟᱹᱧ ᱫᱤᱥᱟᱹᱭᱮᱫᱟ, ᱯᱟᱞᱮ ᱨᱚᱵᱤ ᱢᱟᱨᱟᱱᱰᱤ ᱚᱯᱷᱤᱥᱤᱭᱟᱞ ᱥᱮ ᱪᱮᱫ ᱠᱟᱱᱟ ᱦᱟᱸᱜ, ᱚᱱᱟ ᱨᱮᱱᱟᱜ ᱞᱤᱝᱠ ᱦᱟᱸᱜ ᱰᱤᱥᱠᱨᱤᱯᱥᱚᱱ ᱨᱮᱧ ᱮᱢ ᱠᱟᱜ ᱠᱟᱱᱟ᱾ ᱛᱚ ᱚᱱᱟᱨᱮᱧ ᱧᱮᱞ ᱠᱮᱫᱟᱹᱧ ᱡᱮ ᱥᱭᱟᱢ ᱵᱤᱱᱫᱷᱟᱱᱤ ᱫᱚ ᱪᱮᱫ ᱠᱷᱟᱹᱛᱤᱨ ᱮ ᱜᱚᱡ ᱮᱱᱟ, ᱪᱤᱠᱟᱹ ᱞᱮᱱᱟᱭ ᱥᱭᱟᱢ ᱵᱤᱱᱫᱷᱟᱱᱤ ᱫᱚ, ᱚᱱᱟᱛᱮ ᱜᱚᱡ ᱮᱱᱟ᱾ ᱛᱚ ᱚᱱᱟᱨᱮ ᱞᱟᱹᱭ ᱠᱟᱜᱼᱟ ᱡᱮ ᱥᱭᱟᱢ ᱵᱤᱱᱫᱷᱟᱱᱤᱭᱟᱜ ᱫᱚ, ᱩᱱᱤᱭᱟᱜ ᱫᱚ ᱵᱟᱱᱟᱨ ᱠᱤᱰᱱᱤ ᱵᱟᱹᱲᱤᱡ ᱞᱮᱱᱟ, ᱟᱨ ᱩᱱᱤᱭᱟᱜ ᱡᱟᱦᱟᱸ ᱱᱟᱹᱰᱨᱤ ᱠᱟᱱᱟ, ᱱᱟᱹᱰᱨᱤ ᱜᱮ ᱪᱟᱵᱟ ᱞᱮᱱ ᱛᱟᱭᱟ, ᱢᱟᱱᱮ ᱵᱟᱹᱲᱤᱡ ᱞᱮᱱ ᱛᱟᱭᱟ ᱱᱟᱹᱰᱨᱤ ᱜᱮ᱾ ᱛᱚᱵᱮ ᱚᱱᱟᱧ ᱧᱮᱞ ᱠᱮᱫ ᱠᱷᱟᱡ ᱤᱧ ᱟᱹᱰᱤ ᱫᱩᱠᱷᱤᱧ ᱵᱩᱡᱷᱟᱹᱣ ᱠᱮᱜᱼᱟ ᱡᱮ ᱟᱵᱚᱨᱮᱱ ᱢᱤᱫᱴᱮᱱ ᱞᱮᱡᱮᱱᱰᱟᱨᱤ ᱥᱤᱝᱜᱟᱨ, ᱩᱱᱟᱹᱜ ᱢᱚᱡᱽ ᱥᱮᱨᱮᱧ ᱥᱤᱠᱟᱹᱨᱤᱭᱟᱹ, ᱩᱱᱟᱹᱜ ᱞᱤᱴᱷᱩᱨ ᱟᱲᱟᱝ ᱛᱮᱭ ᱥᱮᱨᱮᱧᱮᱫ ᱛᱟᱦᱮᱱᱟ, ᱟᱨ ᱩᱱᱟᱹᱜ ᱵᱮᱥ ᱵᱮᱥ ᱥᱮᱨᱮᱧᱮ ᱚᱞ ᱞᱮᱜᱼᱟ᱾ ᱟᱨ ᱟᱥᱚᱞ ᱠᱟᱛᱷᱟ ᱢᱟ ᱱᱚᱣᱟ ᱠᱟᱱᱟ ᱡᱮ ᱩᱱᱤ ᱴᱷᱮᱡ ᱡᱟᱦᱟᱸ ᱥᱮᱨᱮᱧ ᱵᱮᱱᱟᱣ ᱨᱮᱱᱟᱜ ᱡᱟᱦᱟᱸ ᱫᱟᱲᱮ ᱛᱟᱦᱮᱸ ᱠᱟᱱᱟ, ᱥᱮ ᱢᱤᱭᱩᱡᱤᱠ ᱜᱟᱵᱟᱱ ᱨᱮᱱᱟᱜ ᱡᱟᱦᱟᱸ ᱫᱟᱲᱮ ᱛᱟᱦᱮᱸ ᱠᱟᱱᱟ, ᱥᱮᱨᱮᱧ ᱜᱟᱵᱟᱱ ᱨᱮᱱᱟᱜ ᱦᱚᱸ ᱡᱟᱦᱟᱸ ᱫᱟᱲᱮ ᱛᱟᱦᱮᱸ ᱠᱟᱱᱟ, ᱚᱱᱟ ᱟᱹᱰᱤ ᱡᱩᱫᱟᱹ ᱜᱮ ᱛᱟᱦᱮᱸ ᱠᱟᱱ ᱛᱟᱭᱟ᱾ ᱩᱱᱤ ᱡᱩᱫᱟᱹ ᱨᱚᱠᱚᱢ ᱜᱮ ᱥᱮᱨᱮᱧᱮ ᱜᱟᱵᱟᱱ ᱫᱟᱲᱮᱭᱟᱜ ᱠᱟᱱ ᱛᱟᱦᱮᱱᱟ᱾ ᱟᱫᱚ ᱟᱹᱰᱤᱜᱟᱱ ᱦᱚᱲ ᱱᱚᱣᱟ ᱯᱮ ᱢᱮᱱ ᱛᱟᱵᱚᱱᱟ ᱡᱮ ᱟᱢ ᱥᱚᱢᱟᱡᱽ ᱥᱩᱥᱟᱹᱨᱤᱭᱟᱹ ᱠᱟᱱᱟᱢ, ᱮᱱᱛᱮ ᱨᱮᱦᱚᱸ ᱱᱩᱠᱩ ᱯᱷᱤᱞᱢ ᱤᱱᱰᱟᱥᱴᱨᱤ ᱨᱮᱱ ᱥᱮ ᱡᱟᱦᱟᱸᱭ ᱯᱷᱤᱞᱢ ᱫᱟᱨᱟᱭ ᱛᱮ ᱡᱟᱦᱟᱸᱭ ᱥᱮᱨᱮᱧ ᱠᱚ ᱵᱮᱱᱟᱣᱮᱫ ᱛᱟᱦᱮᱸᱫ, ᱩᱱᱠᱩᱢ ᱥᱟᱯᱳᱨᱴ ᱟᱠᱚ ᱠᱟᱱᱟ᱾ ᱢᱮᱱᱠᱷᱟᱱ ᱱᱚᱣᱟ ᱨᱮᱱᱟᱜ ᱦᱚᱸ ᱟᱹᱰᱤᱜᱟᱱ ᱚᱡᱮ ᱢᱮᱱᱟᱜᱼᱟ ᱡᱮ ᱪᱮᱫ ᱠᱷᱟᱹᱛᱤᱨ ᱛᱮ ᱩᱱᱠᱩᱧ ᱥᱟᱯᱳᱨᱴ ᱟᱠᱚ ᱠᱟᱱᱟ ᱟᱨ ᱚᱠᱟᱴᱟᱜ ᱨᱮᱫᱚ ᱩᱱᱠᱩᱧ ᱥᱟᱯᱳᱨᱴ ᱟᱠᱚ ᱠᱟᱱᱟ, ᱚᱠᱟᱴᱟᱜ ᱨᱮᱫᱚ ᱵᱟᱹᱧ ᱥᱟᱯᱳᱨᱴ ᱟᱠᱚ ᱠᱟᱱᱟ᱾ ᱛᱚ ᱱᱚᱣᱟ ᱵᱟᱵᱚᱫ ᱛᱮᱦᱚᱸ ᱮᱴᱟᱜᱟᱜ ᱵᱷᱤᱰᱤᱭᱳ ᱨᱮ ᱦᱟᱸᱜ ᱵᱚᱱ ᱜᱟᱞᱢᱟᱨᱟᱣᱟ᱾ ᱛᱚ ᱱᱤᱛᱚᱜ ᱫᱚ ᱱᱚᱣᱟ ᱵᱚᱱ ᱜᱟᱞᱢᱟᱨᱟᱣ ᱞᱟᱹᱜᱤᱫ ᱡᱮ ᱚᱱᱟ ᱡᱮᱢᱚᱱᱤᱧ ᱟᱸᱡᱚᱢ ᱠᱮᱜᱼᱟ, ᱛᱚ ᱟᱹᱰᱤ ᱜᱮ ᱫᱩᱠᱤᱧ ᱵᱩᱡᱷᱟᱹᱣ ᱠᱮᱜᱼᱟ ᱡᱮ ᱩᱱᱤ ᱡᱮ ᱠᱤᱰᱱᱤ ᱵᱟᱱᱟᱨ ᱯᱷᱮᱞ ᱮᱱ ᱛᱟᱭᱟ ᱥᱮ ᱵᱟᱱᱟᱨ ᱵᱟᱹᱲᱤᱡ ᱞᱮᱱ ᱛᱟᱭᱟ ᱟᱨ ᱱᱚᱰᱮ ᱱᱟᱹᱰᱨᱤ ᱵᱟᱹᱲᱤᱡ ᱞᱮᱱ ᱛᱟᱭᱟ᱾ ᱛᱚᱵᱮ ᱡᱟᱦᱟᱸ ᱠᱚ ᱞᱟᱹᱭᱮᱜᱼᱟ ᱡᱟᱦᱟᱸ ᱠᱤᱰᱱᱤ ᱯᱷᱮᱞ ᱮᱱᱟ, ᱛᱚ ᱚᱱᱟ ᱨᱮᱱᱟᱜ ᱱᱤᱛ ᱟᱵᱚ ᱵᱚᱱ ᱪᱟᱨᱪᱟ ᱞᱟᱹᱜᱤᱫ ᱥᱮ ᱵᱚᱱ ᱜᱟᱞᱢᱟᱨᱟᱣ ᱞᱟᱹᱜᱤᱫ ᱡᱮ ᱠᱤᱰᱱᱤ ᱫᱚ ᱪᱮᱠᱟᱛᱮ ᱯᱷᱮᱞᱚᱜᱼᱟ᱾ ᱛᱚ ᱵᱟᱨ ᱨᱚᱠᱚᱢ ᱛᱮ ᱠᱤᱰᱱᱤ ᱯᱷᱮᱞ ᱫᱟᱲᱮᱭᱟᱜᱼᱟ ᱵᱚᱭᱦᱟ ᱠᱚ᱾ ᱢᱤᱫᱴᱮᱱ ᱫᱚ ᱡᱩᱫᱤ ᱵᱷᱟᱵᱽᱱᱟ ᱨᱮ ᱡᱩᱫᱤ ᱟᱢᱮᱢ ᱛᱟᱦᱮᱱᱟ, ᱟᱹᱰᱤ ᱡᱟᱹᱥᱛᱤ ᱵᱷᱟᱵᱽᱱᱟ ᱨᱮᱢ ᱛᱟᱦᱮᱱᱟ, ᱟᱹᱰᱤ ᱫᱤᱱ ᱫᱷᱟᱹᱵᱤᱡ ᱵᱷᱟᱵᱽᱱᱟ ᱨᱮᱢ ᱛᱟᱦᱮᱱᱟ, ᱪᱤᱱᱛᱟᱹ ᱨᱮᱢ ᱛᱟᱦᱮᱱᱟ, ᱴᱮᱱᱥᱮᱱ ᱨᱮᱢ ᱛᱟᱦᱮᱱᱟ, ᱛᱚᱵᱮ ᱱᱚᱣᱟ ᱛᱮᱦᱚᱸ ᱠᱤᱰᱱᱤ ᱯᱷᱮᱞ ᱫᱟᱲᱮᱭᱟᱜᱼᱟ᱾ ᱟᱨ ᱫᱚᱥᱟᱨ ᱫᱚ ᱢᱤᱫᱴᱮᱱ ᱡᱚᱢ ᱧᱩ ᱦᱚᱸ ᱚᱱᱠᱟᱱᱟᱜ ᱜᱮ ᱡᱩᱫᱤ ᱡᱚᱢ ᱧᱩ ᱦᱩᱭᱩᱜᱼᱟ ᱡᱟᱦᱟᱸᱛᱮ ᱠᱤᱰᱱᱤ ᱯᱷᱮᱞᱚᱜ ᱨᱮᱱᱟᱜ ᱪᱟᱱᱥ ᱛᱟᱦᱮᱱ ᱛᱟᱦᱮᱱᱟ, ᱛᱚ ᱚᱱᱟ ᱛᱮᱦᱚᱸ ᱦᱩᱭ ᱫᱟᱲᱮᱭᱟᱜᱼᱟ᱾ ᱟᱨ ᱵᱟᱝᱠᱷᱟᱱ ᱫᱚ ᱡᱩᱫᱤ ᱟᱢ ᱱᱟᱥᱟ ᱡᱟᱹᱥᱛᱤᱢ ᱤᱭᱩᱡᱟ ᱥᱮ ᱟᱹᱰᱤ ᱡᱟᱹᱥᱛᱤ ᱦᱟᱺᱰᱤ ᱯᱟᱹᱨᱣᱟᱹᱢ ᱧᱩᱭᱟ, ᱚᱱᱟ ᱛᱮᱦᱚᱸ ᱠᱤᱰᱱᱤ ᱯᱷᱮᱞ ᱫᱟᱲᱮᱭᱟᱜᱼᱟ᱾ ᱛᱚᱵᱮ ᱚᱠᱟᱴᱟᱜ ᱠᱷᱟᱹᱛᱤᱨ ᱛᱮ ᱥᱭᱟᱢ ᱫᱟᱣᱟᱜ ᱫᱚ ᱠᱤᱰᱱᱤ ᱯᱷᱮᱞ ᱮᱱᱟ? ᱛᱚᱵᱮ ᱱᱚᱣᱟ ᱫᱚ ᱦᱟᱸᱜ ᱤᱧ ᱩᱱᱟᱹᱜ ᱵᱮᱥ ᱛᱮ ᱦᱟᱸᱜ ᱵᱟᱹᱧ ᱵᱟᱰᱟᱭ ᱠᱟᱜᱼᱟ ᱡᱮ ᱥᱭᱟᱢ ᱫᱟ ᱛᱤᱱᱟᱹᱜ ᱦᱟᱺᱰᱤ ᱯᱟᱹᱨᱣᱟᱹᱭ ᱧᱩᱭᱮᱫ ᱛᱟᱦᱮᱱᱟ, ᱥᱮ ᱛᱤᱱᱟᱹᱜ ᱩᱱᱤ ᱵᱷᱟᱵᱽᱱᱟ ᱪᱤᱱᱛᱟᱹ ᱨᱮ ᱛᱟᱦᱮᱸ ᱠᱟᱱᱟ, ᱥᱮ ᱩᱱᱤ ᱪᱮᱫ ᱠᱚ ᱦᱟᱸᱜ ᱮ ᱡᱚᱢ ᱧᱩᱭᱮᱫ ᱛᱟᱦᱮᱱᱟ᱾ ᱢᱮᱱᱠᱷᱟᱱ ᱱᱟᱥᱮᱱᱟᱜ ᱟᱵᱚ ᱵᱚᱱ ᱯᱟᱸᱡᱟ ᱞᱟᱹᱜᱤᱫ ᱥᱮ ᱤᱧ ᱢᱤᱫᱴᱮᱱ ᱤᱧ ᱩᱭᱦᱟᱹᱨ ᱦᱚᱪᱚᱭᱮᱫ ᱯᱮᱭᱟ, ᱢᱤᱫᱴᱮᱱ ᱠᱟᱛᱷᱟᱧ ᱞᱟᱹᱭ ᱟᱯᱮ ᱠᱟᱱᱟ ᱡᱮ 2019 ᱨᱮ ᱤᱧ ᱠᱳᱞᱠᱟᱛᱟ ᱨᱮᱧ ᱛᱟᱦᱮᱸ ᱠᱟᱱᱟ᱾ ᱟᱨ 2019 ᱨᱮ ᱤᱧ ᱠᱳᱞᱠᱟᱛᱟ ᱨᱮᱧ ᱛᱟᱦᱮᱸ ᱠᱟᱱᱟ, ᱛᱚ ᱚᱸᱰᱮ ᱚᱱᱟ ᱥᱩᱨ ᱠᱚᱨᱮ ᱟᱹᱰᱤᱜᱟᱱ ᱯᱷᱟᱱᱥᱮᱱ ᱚᱱᱛᱮ ᱫᱚᱠᱚ ᱢᱮᱱᱟ ᱦᱩᱭᱩᱜ ᱠᱟᱱ ᱛᱟᱦᱮᱱᱟ, ᱢᱟᱱᱮ ᱚᱨᱠᱮᱥᱴᱨᱟ ᱦᱩᱭᱩᱜ ᱠᱟᱱ ᱛᱟᱦᱮᱱᱟ᱾ ᱥᱤᱝᱜᱟᱨ ᱠᱚ, ᱢᱤᱭᱩᱡᱤᱥᱤᱭᱟᱱ ᱠᱚᱠᱚ ᱟᱹᱜᱩᱭᱮᱫ ᱠᱚ ᱛᱟᱦᱮᱸᱫ, ᱚᱨᱠᱮᱥᱴᱨᱟ ᱯᱟᱨᱴᱤ ᱠᱚ ᱟᱹᱜᱩᱭᱮᱫ ᱠᱚ ᱛᱟᱦᱮᱸᱫ, ᱥᱮ ᱟᱹᱜᱩ ᱠᱚ ᱛᱟᱦᱮᱱᱟᱠᱚ ᱱᱤᱛ ᱦᱚᱸ ᱚᱱᱠᱟ ᱡᱟᱦᱟᱱᱟᱜ ᱚᱱᱠᱟ ᱯᱚᱨᱚᱵᱽ ᱠᱚᱨᱮ᱾ ᱟᱨ ᱩᱱᱠᱩᱣᱟᱜ ᱥᱮᱨᱮᱧ ᱚᱸᱰᱮ ᱠᱚ ᱟᱸᱡᱚᱢ ᱛᱟᱦᱮᱱᱟᱠᱚ᱾ ᱛᱚᱵᱮ ᱩᱱ ᱨᱮᱜᱮ ᱢᱤᱫ ᱴᱷᱮᱱ ᱜᱮ ᱚᱱᱠᱟ ᱜᱮ ᱯᱷᱟᱱᱥᱮᱱ ᱦᱩᱭ ᱞᱮᱱᱟ, ᱚᱨᱠᱮᱥᱴᱨᱟ ᱦᱩᱭ ᱞᱮᱱᱟ, ᱟᱨ ᱚᱸᱰᱮ ᱥᱭᱟᱢ ᱵᱤᱱᱫᱷᱟᱱᱤ ᱫᱟᱫᱟ ᱦᱮᱡ ᱞᱮᱱᱟ, ᱯᱚᱨᱟᱭᱱᱤ ᱫᱤᱫᱤ ᱦᱮᱡ ᱞᱮᱱᱟ, ᱟᱨ ᱚᱱᱟ ᱥᱟᱶᱛᱮ ᱟᱨᱦᱚᱸ ᱢᱚᱝᱜᱚᱞ ᱦᱟᱸᱥᱫᱟ ᱫᱟᱫᱟ ᱦᱮᱡ ᱞᱮᱱᱟ, ᱟᱨᱦᱚᱸ ᱮᱴᱟᱜ ᱠᱚ ᱥᱤᱝᱜᱟᱨ ᱠᱚ ᱦᱮᱡ ᱞᱮᱱᱟ, ᱯᱷᱤᱢᱮᱞ ᱥᱤᱝᱜᱟᱨ ᱟᱨ ᱢᱮᱞ ᱥᱤᱝᱜᱟᱨ ᱦᱚᱸ᱾ ᱛᱚ ᱩᱱ ᱨᱮᱜᱮ ᱤᱧ ᱫᱚ ᱚᱱᱟ ᱠᱷᱚᱱ ᱞᱟᱦᱟ ᱫᱚ ᱦᱟᱸᱜ ᱵᱟᱹᱧ ᱵᱟᱲᱟᱭ ᱠᱟᱱ ᱛᱟᱦᱮᱱᱟ ᱡᱮ ᱩᱱᱤ ᱥᱭᱟᱢ ᱵᱤᱱᱫᱷᱟᱱᱤ ᱫᱟᱫᱟ ᱫᱚ ᱪᱮᱫ ᱠᱚ ᱥᱮᱨᱮᱧᱮ ᱥᱮᱨᱮᱧ ᱟᱠᱟᱫᱟ᱾ ᱟᱨ ᱚᱱᱟ ᱠᱚ ᱥᱮᱨᱮᱧ ᱡᱟᱦᱟᱸᱧ ᱟᱸᱡᱚᱢ ᱟᱠᱟᱫ ᱛᱟᱦᱮᱱᱟ, ᱡᱟᱦᱟᱸ ᱛᱟᱭᱚᱢᱟᱜ ᱵᱷᱤᱰᱤᱭᱳ ᱨᱮ ᱥᱮ ᱮᱴᱟᱜ ᱦᱚᱲᱟᱜ ᱵᱷᱤᱰᱤᱭᱳ ᱨᱮ ᱡᱟᱦᱟᱸ ᱯᱮ ᱟᱸᱡᱚᱢ ᱠᱮᱫ ᱜᱮᱭᱟ ᱥᱭᱟᱢ ᱵᱤᱱᱫᱷᱟᱱᱤ ᱫᱟᱫᱟᱣᱟᱜ ᱥᱮᱨᱮᱧ, ᱚᱱᱟ ᱠᱚ ᱥᱮᱨᱮᱧ ᱤᱧ ᱟᱸᱡᱚᱢ ᱟᱠᱟᱫ ᱛᱟᱦᱮᱸ ᱜᱮᱭᱟ ᱟᱨ ᱚᱱᱟ ᱠᱚᱧ ᱠᱩᱥᱤᱭᱟᱜ ᱠᱟᱱ ᱛᱟᱦᱮᱱ ᱜᱮᱭᱟ᱾ ᱤᱧ ᱫᱚ ᱱᱚᱣᱟ ᱠᱷᱟᱹᱛᱤᱨ ᱛᱮᱫᱚ ᱚᱱᱟ ᱠᱚ ᱥᱮᱨᱮᱧ ᱫᱚ ᱦᱟᱸᱜ ᱵᱟᱹᱧ ᱠᱩᱥᱤᱭᱟᱜ ᱠᱟᱱ ᱛᱟᱦᱮᱱᱟ ᱡᱮ ᱚᱱᱟ ᱥᱮᱨᱮᱧ ᱨᱮ ᱦᱟᱸᱜ ᱪᱮᱫ ᱠᱟᱛᱷᱟ ᱠᱚ ᱨᱚᱲ ᱟᱠᱟᱫᱼᱟ᱾ ᱵᱤᱪᱠᱚᱢ ᱱᱚᱣᱟ ᱠᱷᱟᱹᱛᱤᱨ ᱛᱤᱧ ᱠᱩᱥᱤᱭᱟᱜ ᱠᱟᱱ ᱛᱟᱦᱮᱱᱟ ᱡᱮ ᱚᱱᱟᱨᱮ ᱡᱟᱦᱟᱸ ᱨᱟᱦᱟ ᱢᱮᱱᱟᱜᱼᱟ, ᱡᱟᱦᱟᱸ ᱪᱮᱛᱟᱱ ᱞᱟᱛᱟᱨ ᱡᱟᱦᱟᱸ ᱨᱟᱦᱟ ᱠᱚ ᱤᱫᱤ ᱟᱠᱟᱫᱼᱟ, ᱡᱟᱦᱟᱸ ᱥᱮᱨᱮᱧ ᱨᱮᱱᱟᱜ ᱡᱟᱦᱟᱸ ᱠᱮᱯᱟᱥᱤᱴᱤ ᱢᱮᱱᱟᱜᱼᱟ ᱥᱮ ᱢᱤᱫᱴᱮᱱ ᱞᱟᱹᱭ ᱡᱟᱦᱟᱸ ᱢᱮᱱᱟᱜᱼᱟ, ᱚᱱᱟ ᱟᱹᱰᱤ ᱡᱩᱫᱟᱹ ᱜᱮ ᱢᱮᱱᱟᱜᱼᱟ᱾ ᱚᱱᱠᱟ ᱫᱚ ᱮᱴᱟᱜ ᱥᱮᱨᱮᱧ ᱥᱤᱠᱟᱹᱨᱤᱭᱟᱹ ᱫᱚ ᱵᱟᱠᱚ ᱥᱮᱨᱮᱧ ᱵᱟᱲᱟ ᱟᱠᱟᱫᱼᱟ᱾ ᱛᱚ ᱚᱱᱟᱛᱮ ᱚᱱᱟ ᱥᱮᱨᱮᱧ ᱫᱚ ᱤᱧ ᱟᱹᱰᱤ ᱫᱤᱱ ᱠᱷᱚᱱ ᱤᱧ ᱢᱮᱱᱮᱫ ᱛᱟᱦᱮᱱᱟ ᱡᱮ ᱱᱚᱣᱟ ᱥᱮᱨᱮᱧ ᱚᱠᱚᱭ ᱥᱮᱨᱮᱧ ᱟᱠᱟᱫᱼᱟ, ᱢᱮᱱᱠᱷᱟᱱ ᱵᱟᱹᱧ ᱧᱟᱢ ᱫᱟᱲᱮ ᱟᱠᱟᱫ ᱛᱟᱦᱮᱸᱫ᱾ ᱩᱱ ᱡᱚᱠᱷᱟᱡ ᱫᱚ ᱤᱭᱩᱴᱤᱭᱩᱵᱽ ᱦᱚᱸ ᱤᱧ ᱫᱚ ᱵᱟᱹᱧ ᱧᱮᱞᱮᱫ ᱛᱟᱦᱮᱱᱟ, ᱪᱮᱫᱟᱜ ᱥᱮ ᱤᱧ ᱴᱷᱮᱱ ᱢᱳᱵᱟᱭᱤᱞ ᱦᱚᱸ ᱵᱟᱝ ᱛᱟᱦᱮᱸ ᱠᱟᱱᱟ 2018-19 ᱨᱮᱫᱚ᱾ ᱛᱟᱭᱚᱢ ᱛᱮᱧ ᱦᱟᱛᱟᱣ ᱟᱠᱟᱫᱼᱟ ᱱᱚᱣᱟ ᱮᱱᱰᱨᱚᱭᱮᱰ ᱢᱳᱵᱟᱭᱤᱞ ᱫᱚ, ᱥᱮ ᱡᱟᱦᱟᱸᱴᱟᱜ ᱨᱮ ᱵᱷᱤᱰᱤᱭᱳ ᱵᱚᱱ ᱧᱮᱞ ᱚᱱᱠᱟᱱ ᱢᱳᱵᱟᱭᱤᱞ ᱫᱚ᱾ ᱟᱨ ᱮᱴᱟᱜ ᱦᱚᱲ ᱴᱷᱮᱱ ᱤᱧ ᱟᱸᱡᱚᱢ ᱵᱟᱲᱟ ᱟᱠᱟᱫ ᱛᱟᱦᱮᱱᱟ, ᱥᱮ ᱠᱮᱥᱮᱴ ᱠᱚ ᱠᱷᱚᱱ ᱤᱧ ᱟᱸᱡᱚᱢ ᱵᱟᱲᱟ ᱟᱠᱟᱫ ᱛᱟᱦᱮᱱᱟ᱾ ᱢᱮᱱᱠᱷᱟᱱ ᱚᱱᱟ ᱤᱧᱟᱹᱜ ᱢᱚᱱᱮᱨᱮ ᱡᱤᱜᱽᱜᱟᱥᱟ ᱛᱟᱦᱮᱸ ᱠᱟᱱᱟ, ᱥᱮ ᱛᱚᱞᱟᱥᱮᱫ ᱛᱟᱦᱮᱱᱟᱹᱧ ᱢᱚᱱᱮᱨᱮ ᱡᱮ ᱚᱠᱚᱭ ᱱᱚᱣᱟ ᱫᱚᱭ ᱥᱮᱨᱮᱧ ᱟᱠᱟᱫᱼᱟ᱾ ᱢᱮᱱᱠᱷᱟᱱ ᱚᱸᱰᱮ ᱡᱚᱠᱷᱚᱱᱮ ᱪᱟᱞᱟᱣᱱᱟ ᱟᱨ ᱚᱸᱰᱮᱭ ᱥᱮᱨᱮᱧ ᱠᱮᱜᱼᱟ ᱚᱱᱟ ᱠᱚ ᱥᱮᱨᱮᱧ, ᱛᱚ ᱩᱱ ᱜᱷᱟᱹᱲᱤᱡ ᱤᱧ ᱵᱩᱡᱷᱟᱹᱣ ᱠᱮᱜᱼᱟ ᱡᱮ ᱚᱱᱟ ᱠᱚ ᱥᱮᱨᱮᱧ ᱫᱚ ᱩᱱᱤᱭ ᱥᱮᱨᱮᱧ ᱠᱟᱜᱼᱟ᱾ ᱟᱨᱦᱚᱸ ᱜᱟᱛᱮ ᱠᱚᱲᱟ ᱠᱚ ᱛᱟᱦᱮᱸ ᱠᱟᱱᱟ, ᱩᱱᱠᱩ ᱴᱷᱮᱱ ᱢᱳᱵᱟᱭᱤᱞ ᱛᱟᱦᱮᱸ ᱠᱟᱱᱟ, ᱤᱭᱩᱴᱤᱭᱩᱵᱽ ᱠᱚᱨᱮ ᱧᱮᱞ ᱵᱟᱲᱟ ᱠᱮᱜᱼᱟ ᱞᱮ, ᱛᱚ ᱞᱮ ᱧᱮᱞ ᱠᱮᱜᱼᱟ ᱡᱮ ᱥᱭᱟᱢ ᱵᱤᱱᱫᱷᱟᱱᱤ ᱜᱮ ᱚᱱᱟ ᱠᱚ ᱥᱮᱨᱮᱧ ᱫᱚᱭ ᱥᱮᱨᱮᱧ ᱠᱟᱜᱼᱟ᱾ ᱛᱚᱵᱮ ᱟᱹᱰᱤ ᱨᱟᱹᱥᱠᱟᱹᱧ ᱵᱩᱡᱷᱟᱹᱣ ᱠᱮᱜᱼᱟ ᱡᱮ ᱩᱱᱤ ᱤᱧ ᱥᱟᱢᱟᱝ ᱨᱮ ᱩᱱᱤᱧ ᱧᱮᱞ ᱠᱮᱫᱮᱭᱟ᱾ ᱢᱮᱱᱠᱷᱟᱱ ᱢᱤᱫᱴᱮᱱ ᱟᱹᱰᱤ ᱵᱟᱹᱲᱤᱡ ᱤᱧ ᱵᱩᱡᱷᱟᱹᱣ ᱠᱮᱜᱼᱟ᱾ ᱵᱟᱹᱲᱤᱡ ᱫᱚ ᱱᱚᱣᱟᱧ ᱵᱩᱡᱷᱟᱹᱣ ᱠᱮᱜᱼᱟ ᱡᱮ ᱩᱱᱤ ᱩᱱᱟᱹᱜ ᱢᱚᱡᱽ ᱥᱤᱝᱜᱟᱨ ᱠᱟᱱᱟᱭ, ᱩᱱᱟᱹᱜ ᱢᱚᱡᱽ ᱥᱤᱝᱜᱟᱨ ᱠᱟᱱᱟᱭ, ᱢᱮᱱᱠᱷᱟᱱ ᱩᱱᱤ ᱯᱟᱞᱮ ᱩᱱ ᱦᱤᱞᱳᱜ ᱩᱱᱟᱹᱜ ᱫᱚ ᱦᱟᱸᱜ ᱠᱷᱟᱹᱴᱤ ᱫᱚ ᱵᱟᱹᱧ ᱢᱮᱱ ᱠᱮᱭᱟ, ᱢᱮᱱᱠᱷᱟᱱ ᱚᱠᱚᱭᱴᱟᱜ ᱦᱚᱲ ᱯᱟᱹᱨᱣᱟᱹ ᱵᱟᱭ ᱧᱩ ᱠᱟᱜᱼᱟ ᱥᱮ ᱦᱟᱺᱰᱤ ᱵᱟᱭ ᱧᱩ ᱠᱟᱜᱼᱟ ᱥᱮ ᱱᱟᱥᱮᱱᱟᱜ ᱱᱟᱥᱟ ᱨᱮ ᱵᱟᱭ ᱛᱟᱦᱮᱱᱟ, ᱩᱱᱤ ᱦᱚᱸᱢ ᱧᱮᱞ ᱴᱷᱤᱠᱮ ᱜᱮᱭᱟ᱾ ᱟᱨ ᱚᱠᱚᱭᱴᱟᱜ ᱦᱚᱲ ᱯᱟᱹᱨᱣᱟᱹ ᱧᱩ ᱠᱟᱜᱼᱟ, ᱦᱟᱺᱰᱤ ᱧᱩ ᱠᱟᱜᱼᱟ ᱥᱮ ᱱᱟᱥᱮᱱᱟᱜ ᱱᱟᱥᱟ ᱨᱮ ᱛᱟᱦᱮᱱᱟ ᱥᱮ ᱡᱳᱨ ᱱᱟᱥᱟ ᱨᱮ ᱛᱟᱦᱮᱱᱟ, ᱩᱱᱤ ᱦᱚᱸᱢ ᱧᱮᱞ ᱴᱷᱤᱠᱮ ᱜᱮᱭᱟ᱾ ᱛᱚ ᱩᱱ ᱦᱤᱞᱳᱜ ᱤᱧ ᱱᱚᱝᱠᱟᱧ ᱧᱮᱞ ᱠᱮᱫᱮᱭᱟ ᱥᱭᱟᱢ ᱫᱟ, ᱡᱮ ᱩᱱᱤ ᱯᱟᱹᱨᱣᱟᱹᱭ ᱧᱩ ᱟᱠᱟᱫ ᱛᱟᱦᱮᱱᱟ᱾ ᱟᱨ ᱢᱤᱫ ᱵᱟᱨ ᱦᱚᱲᱤᱧ ᱠᱩᱞᱤ ᱠᱮᱫ ᱠᱚᱣᱟ, ᱢᱮᱱᱮᱫᱼᱟ ᱠᱚ, "ᱵᱟᱝ, ᱱᱩᱭᱮ ᱧᱩᱭ ᱛᱟᱦᱮᱱ ᱜᱮᱭᱟ᱾" ᱛᱚᱵᱮ ᱩᱱ ᱨᱮᱜᱮ ᱤᱧ ᱵᱷᱟᱵᱽᱱᱟ ᱞᱟᱜᱟᱣ ᱫᱤᱧᱟ ᱡᱮ ᱥᱭᱟᱢ ᱵᱤᱱᱫᱷᱟᱱᱤ ᱫᱟᱫᱟ ᱩᱱᱟᱹᱜ ᱢᱚᱡᱽ ᱮ ᱥᱮᱨᱮᱧ ᱛᱟᱦᱮᱱᱟ, ᱩᱱᱟᱹᱜ ᱵᱮᱥ ᱮ ᱥᱮᱨᱮᱧ ᱛᱟᱦᱮᱱᱟ, ᱩᱱᱟᱹᱜ ᱵᱮᱥ ᱵᱮᱥ ᱥᱮᱨᱮᱧ ᱮ ᱮᱢ ᱟᱠᱟᱫᱼᱟ, ᱢᱤᱭᱩᱡᱤᱠ ᱦᱚᱸᱭ ᱵᱮᱱᱟᱣ ᱟᱠᱟᱫᱼᱟ, ᱢᱮᱱᱠᱷᱟᱱ ᱱᱩᱭ ᱦᱟᱺᱰᱤ ᱯᱟᱹᱨᱣᱟᱹ ᱧᱩᱭ ᱮᱦᱚᱵ ᱠᱮᱜᱼᱟ᱾ ᱛᱚ ᱱᱩᱭᱟᱜ ᱫᱚ ᱡᱟᱦᱟᱸ ᱨᱟᱦᱟ ᱠᱟᱱᱟ, ᱚᱱᱟ ᱦᱚᱸ ᱵᱟᱹᱭ ᱵᱟᱹᱭ ᱛᱮ ᱵᱟᱹᱲᱤᱡᱚᱜ ᱛᱟᱭᱟ᱾ ᱟᱨ ᱩᱱᱤᱭᱟᱜ ᱡᱟᱦᱟᱸ ᱢᱚᱱᱮ ᱨᱮᱱᱟᱜ ᱠᱚᱱᱥᱮᱱᱴᱨᱮᱥᱚᱱ ᱡᱟᱦᱟᱸ ᱠᱟᱱᱟ, ᱡᱟᱦᱟᱸᱭ ᱵᱮᱱᱟᱣ ᱫᱟᱲᱮᱜ ᱠᱟᱱᱟ ᱥᱮᱨᱮᱧ ᱠᱚ, ᱚᱱᱟ ᱦᱚᱸ ᱵᱟᱹᱭ ᱵᱟᱹᱭ ᱛᱮ ᱪᱟᱵᱟᱜ ᱛᱟᱭᱟ᱾ ᱟᱨ ᱡᱟᱦᱟᱸ ᱡᱤᱜᱽᱜᱟᱥᱟ ᱢᱮᱱᱟᱜᱼᱟ ᱡᱮ ᱟᱨᱦᱚᱸᱧ ᱵᱮᱱᱟᱣᱟ, ᱟᱨᱦᱚᱸᱧ ᱵᱮᱱᱟᱣᱟ, ᱥᱮ ᱟᱨᱦᱚᱸ ᱵᱮᱥ ᱵᱮᱥᱤᱧ ᱮᱢᱚᱜᱼᱟ ᱱᱚᱣᱟ ᱥᱟᱱᱛᱟᱞᱤ ᱯᱷᱤᱞᱢ ᱤᱱᱰᱟᱥᱴᱨᱤ ᱞᱟᱹᱜᱤᱫ, ᱥᱮ ᱥᱟᱱᱛᱟᱞᱤ ᱮᱞᱵᱟᱢ ᱫᱩᱱᱤᱭᱟᱹ ᱞᱟᱹᱜᱤᱫ, ᱥᱮ ᱥᱟᱱᱛᱟᱞᱤ ᱥᱮᱨᱮᱧ ᱫᱩᱱᱤᱭᱟᱹ ᱞᱟᱹᱜᱤᱫ, ᱚᱱᱟ ᱢᱚᱱᱮ ᱦᱚᱸ ᱪᱟᱵᱟᱜ ᱛᱟᱭᱟ᱾ ᱪᱮᱫᱟᱜ ᱥᱮ ᱟᱹᱰᱤᱜᱟᱱ ᱦᱚᱲᱤᱧ ᱧᱮᱞ ᱟᱠᱟᱫ ᱠᱚᱣᱟ ᱡᱮ ᱡᱟᱦᱟᱸ ᱯᱷᱤᱞᱰ ᱨᱮᱜᱮ ᱥᱮ ᱡᱟᱦᱟᱸ ᱠᱷᱮᱛᱨᱮ ᱨᱮᱜᱮ ᱥᱮ ᱡᱟᱦᱟᱸ ᱰᱟᱦᱟᱨ ᱨᱮᱜᱮ ᱟᱹᱰᱤ ᱢᱚᱡᱽ ᱠᱚ ᱠᱩᱨᱩᱢᱩᱴᱩ ᱟᱠᱟᱫᱼᱟ, ᱟᱹᱰᱤ ᱢᱚᱡᱽ ᱠᱚ ᱞᱟᱦᱟᱜ ᱥᱮᱫ ᱠᱚ ᱪᱟᱞᱟᱣ ᱟᱠᱟᱱᱟ, ᱢᱮᱱᱠᱷᱟᱱ ᱚᱱᱠᱟ ᱮᱠᱫᱚᱢ ᱢᱚᱡᱽ ᱡᱟᱭᱜᱟ ᱨᱮ ᱪᱟᱞᱟᱣ ᱴᱷᱤᱠ ᱠᱟᱛᱮ ᱦᱟᱺᱰᱤ ᱯᱟᱹᱣᱨᱟᱹ ᱧᱩ ᱠᱚ ᱮᱛᱚᱦᱚᱵ ᱟᱠᱟᱫᱼᱟ, ᱛᱚ ᱩᱱᱠᱩ ᱚᱱᱟ ᱡᱟᱭᱜᱟ ᱠᱷᱚᱱ ᱞᱟᱦᱟ ᱥᱮᱫ ᱫᱚ ᱵᱟᱠᱚ ᱪᱟᱞᱟᱣ ᱫᱟᱲᱮ ᱠᱟᱫᱟ, ᱟᱨᱦᱚᱸ ᱛᱟᱭᱚᱢ ᱥᱮᱫ ᱠᱚ ᱦᱮᱡ ᱨᱩᱣᱟᱹᱲ ᱟᱠᱟᱫᱟ᱾ ᱛᱚ ᱤᱧ ᱦᱚᱸ ᱩᱱᱨᱮ ᱪᱤᱱᱛᱟᱹ ᱞᱟᱜᱟᱣ ᱫᱤᱧᱟ ᱡᱮ ᱵᱟᱝᱟ, ᱥᱭᱟᱢ ᱵᱤᱱᱫᱷᱟᱱᱤ ᱫᱟᱫᱟ ᱱᱚᱣᱟ ᱫᱚ ᱴᱷᱤᱠ ᱵᱟᱭ ᱠᱟᱹᱢᱤᱭᱮᱫᱼᱟ, ᱟᱨ ᱱᱩᱭ ᱫᱚ ᱦᱟᱸᱜ ᱩᱱᱟᱹᱜ ᱢᱚᱡᱽ ᱮ ᱥᱮᱨᱮᱧᱮᱜᱼᱟ, ᱥᱮ ᱥᱟᱱᱛᱟᱞᱤ ᱯᱟᱹᱨᱥᱤ ᱩᱱᱟᱹᱜ ᱵᱮᱥ ᱥᱮᱨᱮᱧᱮ ᱮᱢᱟᱣᱟᱜ ᱠᱟᱱᱟ, ᱥᱮ ᱟᱵᱚ ᱠᱚ ᱛᱟᱞᱟᱨᱮ ᱩᱱᱟᱹᱜ ᱢᱚᱡᱽ ᱢᱚᱡᱽ ᱮ ᱥᱚᱫᱚᱨᱮᱜᱼᱟ, ᱛᱚ ᱱᱚᱣᱟ ᱫᱚ ᱦᱟᱸᱜ ᱟᱫᱚ ᱵᱟᱭ ᱥᱚᱫᱚᱨ ᱫᱟᱲᱮᱭᱟᱜᱼᱟ, ᱟᱹᱰᱤ ᱵᱟᱹᱲᱤᱡ ᱦᱩᱭᱩᱜᱼᱟ ᱟᱵᱚᱣᱟᱜ ᱥᱚᱢᱟᱡᱽ ᱞᱟᱹᱜᱤᱫ᱾ ᱛᱚᱵᱮ ᱛᱮᱦᱮᱧ ᱡᱚᱠᱷᱚᱱ ᱩᱱᱤ ᱵᱟᱹᱲᱤᱡ ᱮᱱᱟ 2-3 ᱫᱤᱱ ᱞᱟᱦᱟᱨᱮ, ᱛᱚᱠᱷᱚᱱ ᱤᱧ ᱦᱩᱫᱤᱥ ᱠᱮᱜᱼᱟ, ᱡᱟᱹᱱᱤᱡ ᱥᱭᱟᱢ ᱵᱤᱱᱫᱷᱟᱱᱤ ᱫᱟᱫᱟ ᱫᱚ ᱦᱟᱺᱰᱤ ᱯᱟᱹᱨᱣᱟᱹ ᱧᱩ ᱛᱮᱜᱮ ᱟᱭᱟᱜ ᱠᱤᱰᱱᱤ ᱫᱚ ᱯᱷᱮᱞ ᱮᱱ ᱛᱟᱭᱟ᱾ ᱪᱮᱫᱟᱜ ᱥᱮ ᱡᱟᱹᱥᱛᱤ ᱦᱟᱺᱰᱤ ᱯᱟᱹᱨᱣᱟᱹᱢ ᱧᱩᱭᱟ, ᱡᱟᱹᱥᱛᱤ ᱯᱟᱹᱨᱣᱟᱹᱢ ᱧᱩᱭᱟ, ᱨᱮᱜᱩᱞᱟᱨᱮᱢ ᱧᱩᱭᱟ, ᱛᱚ ᱟᱢᱟᱜ ᱠᱤᱰᱱᱤ ᱯᱷᱮᱞᱚᱜ ᱨᱮᱱᱟᱜ ᱥᱚᱢᱵᱷᱟᱵᱚᱱᱟ ᱢᱮᱱᱟᱜᱼᱟ᱾ ᱦᱮᱸ, ᱚᱱᱮᱧ ᱞᱟᱹᱭᱟ ᱡᱮ ᱡᱟᱹᱥᱛᱤ ᱵᱷᱟᱵᱽᱱᱟ ᱛᱮ, ᱪᱤᱱᱛᱟᱹ ᱵᱷᱟᱵᱽᱱᱟ ᱛᱮᱦᱚᱸ ᱠᱤᱰᱱᱤ ᱯᱷᱮᱞ ᱫᱟᱲᱮᱭᱟᱜᱼᱟ᱾ ᱟᱨ ᱩᱱᱤᱭᱟᱜ ᱢᱟ ᱵᱟᱱᱟᱨ ᱜᱮ ᱛᱟᱦᱮᱸ ᱠᱟᱱ ᱛᱟᱭᱟ ᱯᱨᱚᱵᱞᱮᱢ᱾ ᱩᱱᱤᱭᱟᱜ ᱚᱲᱟᱜ ᱦᱚᱸ, ᱚᱲᱟᱜ ᱫᱩᱣᱟᱹᱨ ᱦᱚᱸ ᱵᱮᱥ ᱵᱟᱝ ᱛᱟᱦᱮᱸ ᱠᱟᱱᱟ, ᱚᱲᱟᱜ ᱫᱩᱣᱟᱹᱨ ᱦᱚᱸ ᱵᱮᱥ ᱵᱟᱭ ᱵᱮᱱᱟᱣ ᱫᱟᱲᱮ ᱟᱠᱟᱫ ᱛᱟᱦᱮᱱᱟ, ᱡᱚᱢ ᱧᱩ ᱞᱟᱹᱜᱤᱫ ᱦᱚᱸ ᱩᱱᱠᱩ ᱠᱚ ᱫᱤᱠᱠᱟᱛᱚᱜ ᱠᱟᱱ ᱛᱟᱦᱮᱱᱟᱠᱚ᱾ ᱛᱚ ᱵᱟᱱᱟᱨ ᱵᱟᱱᱟᱨ ᱜᱮ, ᱡᱚᱢ ᱧᱩ ᱞᱟᱹᱜᱤᱫ ᱦᱚᱸ ᱫᱤᱠᱠᱟᱛ ᱛᱟᱦᱮᱸ ᱠᱟᱱ ᱛᱟᱭᱟ, ᱟᱨ ᱱᱚᱛᱮ ᱦᱟᱺᱰᱤ ᱯᱟᱹᱨᱣᱟᱹ ᱦᱚᱸᱭ ᱧᱩᱭᱮᱫ ᱛᱟᱦᱮᱸᱫ᱾ ᱛᱚ ᱯᱟᱞᱮ ᱱᱚᱣᱟ ᱠᱤᱱ ᱵᱟᱨᱭᱟ ᱚᱡᱮ ᱠᱷᱟᱹᱛᱤᱨ ᱛᱮ ᱩᱱᱤᱭᱟᱜ ᱠᱤᱰᱱᱤ ᱫᱚ ᱯᱷᱮᱞ ᱮᱱ ᱛᱟᱭᱟ, ᱟᱨ ᱩᱱᱤ ᱫᱚ ᱛᱮᱦᱮᱧ ᱟᱵᱚ ᱛᱟᱞᱟ ᱠᱷᱚᱱᱮ ᱪᱟᱞᱟᱣ ᱮᱱᱟ᱾ ᱛᱚᱵᱮ ᱱᱚᱜᱼᱚ ᱱᱤᱭᱟᱹ ᱜᱮ ᱜᱟᱞᱢᱟᱨᱟᱣ ᱨᱮᱱᱟᱜ ᱛᱟᱦᱮᱸ ᱠᱟᱱᱟ᱾ ᱟᱨ ᱤᱧ ᱥᱮᱱ ᱠᱷᱚᱱ ᱱᱚᱣᱟ ᱜᱮ ᱥᱟᱸᱫᱮᱥ ᱫᱚ ᱫᱤᱥᱚᱢ ᱦᱚᱲ ᱞᱟᱹᱜᱤᱫ, ᱥᱮ ᱛᱤᱱᱟᱹᱜ ᱢᱮᱱᱟᱜ ᱯᱮᱭᱟ ᱥᱤᱝᱜᱟᱨ ᱠᱚ, ᱛᱤᱱᱟᱹᱜ ᱥᱮᱨᱮᱧ ᱥᱤᱠᱟᱹᱨᱤᱭᱟᱹ ᱠᱚ ᱢᱮᱱᱟᱜ ᱯᱮ ᱛᱟᱵᱚᱱᱟ, ᱥᱮ ᱟᱨᱦᱚᱸ ᱮᱴᱟᱜ ᱠᱚ ᱯᱷᱤᱞᱢ ᱞᱟᱭᱤᱱ ᱨᱮᱱ ᱥᱮ ᱵᱷᱤᱰᱤᱭᱳ ᱞᱟᱭᱤᱱ ᱨᱮᱱ ᱥᱮ ᱮᱞᱵᱟᱢ ᱞᱟᱭᱤᱱ ᱨᱮᱱ ᱥᱮ ᱟᱨᱦᱚᱸ ᱮᱴᱟᱜ ᱮᱴᱟᱜ ᱞᱟᱭᱤᱱ ᱨᱮᱱ, ᱥᱟᱦᱤᱛᱭᱚ ᱞᱟᱭᱤᱱ ᱨᱮᱱ, ᱢᱟᱱᱮ ᱨᱟᱭᱴᱟᱨ ᱠᱚ ᱡᱟᱦᱟᱸᱭ ᱠᱚ ᱠᱟᱱᱟ ᱯᱮ, ᱚᱱᱚᱞᱤᱭᱟᱹ ᱞᱟᱭᱤᱱ ᱨᱮᱱ, ᱛᱚ ᱡᱚᱛᱚ ᱠᱚᱜᱮ ᱤᱧ ᱢᱮᱛᱟ ᱯᱮᱭᱟ ᱡᱮ ᱫᱟᱭᱟ ᱠᱟᱛᱮ ᱦᱟᱺᱰᱤ ᱯᱟᱹᱨᱣᱟᱹ ᱫᱚ ᱮᱠᱟᱞ ᱜᱮ ᱟᱞᱚᱯᱮ ᱧᱩᱭ ᱛᱟᱵᱚᱱᱟ᱾ ᱡᱩᱫᱤ ᱦᱟᱺᱰᱤ ᱯᱟᱹᱨᱣᱟᱹ ᱯᱮ ᱧᱩᱭ ᱛᱟᱵᱚᱱᱟ, ᱛᱚ ᱟᱯᱮᱭᱟᱜ ᱠᱮᱨᱤᱭᱟᱨ ᱵᱟᱹᱲᱤᱡᱚᱜᱼᱟ᱾ ᱟᱨ ᱟᱹᱰᱤ ᱜᱟᱱᱤᱧ ᱧᱮᱞ ᱠᱮᱫ ᱠᱚᱣᱟ ᱱᱤᱛᱚᱜ ᱟᱵᱚᱨᱮᱱ ᱦᱤᱨᱳ ᱦᱤᱨᱳᱭᱤᱱ ᱠᱚᱦᱚᱸ, ᱡᱟᱦᱟᱸᱭ ᱵᱚᱱ ᱦᱤᱨᱳ ᱦᱤᱨᱳᱭᱤᱱ ᱵᱚᱱ ᱢᱮᱛᱟ ᱠᱚ ᱠᱟᱱᱟ, ᱚᱱᱟ ᱛᱮᱜᱮ ᱵᱚᱱ ᱵᱩᱡᱷᱟᱹᱣᱮᱫᱼᱟ, ᱵᱟᱝᱠᱷᱟᱱ ᱫᱚ ᱮᱠᱴᱟᱨ ᱮᱠᱴᱨᱮᱥ ᱠᱚ ᱦᱟᱺᱰᱤ ᱯᱟᱹᱨᱣᱟᱹ ᱨᱮ ᱱᱤᱛ ᱠᱚ ᱛᱚᱦᱮᱞ ᱪᱟᱵᱟᱣ ᱠᱟᱱᱟ᱾ ᱛᱚ ᱡᱩᱫᱤ ᱱᱚᱝᱠᱟ ᱦᱟᱺᱰᱤ ᱯᱟᱹᱨᱣᱟᱹ ᱨᱮ ᱟᱵᱚ ᱵᱚᱱ ᱛᱚᱦᱮᱞᱚᱜᱼᱟ, ᱛᱚ ᱥᱤᱝᱜᱟᱨ ᱡᱟᱦᱟᱸ ᱱᱤᱛ ᱵᱚᱱ ᱥᱮᱨᱮᱧ ᱵᱟᱲᱟᱭᱮᱫᱼᱟ, ᱚᱱᱟ ᱦᱚᱸ ᱟᱵᱚ ᱴᱷᱮᱱ ᱠᱷᱚᱱ ᱮᱴᱟᱜ ᱡᱟᱹᱛ ᱴᱷᱮᱱ ᱪᱟᱞᱟᱜᱼᱟ᱾ ᱪᱮᱫᱟᱜ ᱥᱮ ᱱᱤᱛ ᱠᱚ ᱧᱮᱞ ᱮᱫᱟ ᱱᱚᱣᱟ ᱨᱮ ᱠᱟᱢᱟᱣ ᱢᱮᱱᱟᱜᱼᱟ, ᱱᱤᱛ ᱴᱟᱠᱟ ᱟᱨᱡᱟᱣ ᱦᱩᱭᱩᱜ ᱠᱟᱱᱟ᱾ ᱢᱤᱭᱩᱡᱤᱥᱤᱭᱟᱱ ᱞᱟᱭᱤᱱ, ᱱᱚᱣᱟ ᱦᱚᱸ ᱮᱴᱟᱜ ᱡᱟᱹᱛ ᱥᱮᱫ ᱪᱟᱞᱟᱜᱼᱟ᱾ ᱱᱚᱣᱟ ᱨᱟᱭᱴᱟᱨ ᱞᱟᱭᱤᱱ ᱡᱟᱦᱟᱸ ᱵᱚ ᱚᱞᱮᱜᱼᱟ, ᱚᱱᱟ ᱦᱚᱸ ᱮᱴᱟᱜ ᱡᱟᱹᱛ ᱥᱮᱫ ᱪᱟᱞᱟᱜᱼᱟ᱾ ᱯᱷᱤᱞᱢ ᱢᱮᱠᱤᱝ ᱡᱟᱦᱟᱸ, ᱚᱱᱟ ᱦᱚᱸ ᱮᱴᱟᱜ ᱡᱟᱹᱛ ᱥᱮᱫ ᱪᱟᱞᱟᱜᱼᱟ᱾ ᱯᱨᱚᱰᱭᱩᱥᱟᱨ ᱡᱟᱦᱟᱸ ᱵᱚ ᱯᱩᱭᱥᱟᱹ ᱴᱟᱠᱟ ᱵᱚᱱ ᱯᱷᱟᱥᱟᱣᱮᱫᱼᱟ ᱵᱚᱱ, ᱚᱱᱟ ᱵᱚᱱ ᱞᱟᱜᱟᱣᱮᱫᱼᱟ ᱟᱨ ᱚᱱᱟᱛᱮ ᱨᱤᱴᱟᱨᱱ ᱵᱚᱱ ᱧᱟᱢᱮᱫᱼᱟ, ᱯᱩᱭᱥᱟᱹ ᱵᱚᱱ ᱠᱟᱢᱟᱣᱮᱫᱼᱟ, ᱚᱱᱟ ᱦᱚᱸ ᱮᱴᱟᱜ ᱞᱟᱭᱤᱱ ᱥᱮᱫ ᱪᱟᱞᱟᱜᱼᱟ᱾ ᱢᱟᱱᱮ ᱡᱚᱛᱚᱣᱟᱜ ᱜᱮ, ᱟᱵᱚᱣᱟᱜ ᱯᱚᱛᱚᱵ ᱠᱚᱦᱚᱸ ᱩᱱᱠᱩ ᱠᱚ ᱚᱞᱟ, ᱟᱵᱚᱣᱟᱜ ᱥᱚᱢᱟᱡᱽ ᱨᱮᱱᱟᱜ ᱵᱤᱡᱽᱱᱮᱥ ᱦᱚᱸ ᱩᱱᱠᱩ ᱠᱚ ᱠᱟᱹᱢᱤᱭᱟ, ᱢᱟᱱᱮ ᱡᱚᱛᱚᱣᱟᱜ ᱜᱮ ᱩᱱᱠᱩ ᱜᱮ, ᱫᱤᱠᱩ ᱜᱮᱠᱚ ᱠᱟᱹᱢᱤᱭᱟ᱾ ᱪᱮᱫᱟᱜ ᱥᱮ ᱱᱚᱛᱮ ᱠᱚ ᱧᱮᱞᱮᱫᱼᱟ ᱠᱟᱢᱟᱣ ᱦᱤᱡᱩᱜ ᱠᱟᱱᱟ, ᱠᱟᱢᱟᱣ ᱢᱮᱱᱟᱜᱼᱟ, ᱤᱱᱠᱟᱢ ᱢᱮᱱᱟᱜᱼᱟ᱾ ᱚᱱᱟ ᱤᱭᱟᱹᱛᱮ ᱟᱵᱚ ᱦᱟᱺᱰᱤ ᱯᱟᱹᱣᱨᱟᱹ ᱠᱚᱫᱚ ᱵᱟᱵᱚᱱ ᱧᱩᱭ ᱢᱟ ᱟᱨ ᱟᱵᱚᱣᱟᱜ ᱵᱮᱯᱟᱨ ᱫᱚ ᱟᱵᱚ ᱛᱮᱜᱮ ᱵᱚᱱ ᱠᱟᱹᱢᱤ ᱢᱟ᱾ ᱟᱨ ᱱᱚᱣᱟ ᱥᱮᱫ ᱠᱷᱚᱱ ᱜᱮ ᱞᱟᱦᱟ ᱥᱮᱫ ᱪᱟᱞᱟᱜ ᱨᱮᱱᱟᱜ ᱵᱚᱱ ᱠᱩᱨᱩᱢᱩᱴᱩᱭ ᱢᱟ᱾ ᱡᱮᱢᱚᱱ ᱢᱤᱫᱴᱮᱱ ᱤᱧ ᱥᱟᱨᱦᱟᱣᱮᱭᱟ ᱞᱟᱠᱷᱟᱱ ᱥᱚᱨᱮᱱ ᱫᱟᱫᱟ, ᱥᱟᱱᱟᱢ ᱴᱷᱮᱱ ᱱᱚᱣᱟ ᱜᱮ ᱢᱮᱱ ᱛᱟᱦᱮᱱᱟ ᱡᱮ ᱦᱟᱺᱰᱤ ᱯᱟᱹᱣᱨᱟᱹ ᱫᱚ ᱟᱞᱚᱯᱮ ᱧᱩᱭ ᱛᱟᱵᱚᱱᱟ᱾ ᱟᱨ ᱩᱱᱤ ᱵᱟᱹᱭ ᱵᱟᱹᱭᱛᱮ ᱥᱟᱱᱛᱟᱞᱤ ᱯᱷᱤᱞᱢ ᱤᱱᱰᱟᱥᱴᱨᱤ ᱠᱷᱚᱱ ᱮᱴᱟᱜ ᱯᱷᱤᱞᱢ ᱤᱱᱰᱟᱥᱴᱨᱤ ᱥᱮᱫ ᱪᱟᱞᱟᱜ ᱨᱮᱱᱟᱜ ᱮ ᱠᱩᱨᱩᱢᱩᱴᱩᱭᱮᱫᱼᱟ᱾ ᱟᱨ ᱤᱧ ᱱᱚᱣᱟ ᱜᱤᱧ ᱟᱥᱚᱜᱼᱟ ᱡᱮ ᱞᱟᱠᱷᱟᱱ ᱥᱚᱨᱮᱱ ᱫᱟᱫᱟ ᱢᱤᱫ ᱫᱤᱱ ᱱᱚᱣᱟ ᱥᱟᱱᱛᱟᱞᱤᱣᱩᱰ ᱠᱷᱚᱱ ᱪᱮᱛᱟᱱ ᱥᱮᱫ ᱴᱚᱞᱤᱣᱩᱰ, ᱡᱟᱦᱟᱸ ᱵᱟᱝᱞᱟ ᱯᱷᱤᱞᱢ ᱠᱚ ᱵᱮᱱᱟᱣ ᱛᱟᱦᱮᱸᱫ, ᱥᱮ ᱟᱨᱦᱚᱸ ᱵᱷᱳᱡᱽᱯᱩᱨᱤ ᱯᱷᱤᱞᱢ ᱥᱮᱫ, ᱥᱮ ᱟᱨᱦᱚᱸ ᱦᱤᱱᱫᱤ ᱯᱷᱤᱞᱢ ᱥᱮᱫ, ᱥᱮ ᱟᱨᱦᱚᱸ ᱵᱤᱫᱮᱥᱤ ᱯᱷᱤᱞᱢ ᱥᱮᱫ ᱦᱚᱸᱭ ᱪᱟᱞᱟᱣ ᱫᱟᱲᱮᱭᱟᱜ ᱢᱟ᱾ ᱟᱨ ᱡᱟᱹᱥᱛᱤ ᱠᱷᱚᱱ ᱡᱟᱹᱥᱛᱤ ᱴᱟᱠᱟᱭ ᱟᱨᱡᱟᱣ ᱫᱟᱲᱮᱭᱟᱜ ᱢᱟ, ᱟᱭᱟᱜ ᱧᱩᱛᱩᱢᱮ ᱟᱨᱡᱟᱣ ᱫᱟᱲᱮᱭᱟᱜ ᱢᱟ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱣᱟ ᱜᱮ ᱛᱟᱦᱮᱸ ᱠᱟᱱᱟ᱾ ᱢᱟ ᱥᱟᱱᱟᱢ ᱠᱚ ᱡᱚᱦᱟᱨ᱾